ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱤᱧ ᱢᱤᱱᱟᱹᱧᱟ ᱱᱚᱣᱟ ᱥᱤᱧᱚᱛ ᱫᱤᱥᱚᱢ ᱥᱮ ᱵᱟᱝ ᱱᱚᱣᱟ ᱵᱷᱟᱨᱚᱛ ᱫᱤᱥᱚᱢ ᱨᱮᱭᱟᱜ ᱨᱟᱡᱽᱜᱟᱲ ᱱᱟᱣᱟ ᱫᱤᱞᱞᱤ ᱨᱮ᱾ ᱟᱨ ᱛᱮᱦᱮᱧ ᱱᱚᱣᱟ ᱱᱟᱣᱟ ᱫᱤᱞᱞᱤ ᱨᱮᱜᱮ ᱟᱵᱚᱣᱟᱜ ᱟᱭᱳ ᱟᱲᱟᱝ ᱡᱟᱱᱟᱢ ᱯᱟᱹᱨᱥᱤ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱥᱤᱨᱡᱚᱱ ᱚᱞᱪᱤᱠᱤ 100 ᱥᱮᱨᱢᱟ ᱢᱟᱱᱟᱣ, ᱥᱮᱱᱴᱮᱱᱟᱨᱤ ᱥᱮᱞᱤᱵᱨᱮᱥᱚᱱ ᱛᱮᱦᱮᱧ ᱱᱚᱣᱟ ᱥᱤᱧᱚᱛ ᱫᱤᱥᱚᱢ ᱨᱟᱡᱽᱜᱟᱲ ᱱᱟᱣᱟ ᱫᱤᱞᱞᱤ ᱨᱮᱜᱮ ᱦᱩᱭ ᱥᱟᱹᱛᱚᱜ ᱠᱟᱱᱟ᱾ ᱟᱨ ᱛᱮᱦᱮᱧ ᱱᱚᱣᱟ ᱱᱟᱣᱟ ᱫᱤᱞᱞᱤ ᱨᱮ ᱟᱹᱰᱤ ᱥᱟᱺᱜᱤᱧ ᱥᱟᱺᱜᱤᱧ ᱠᱷᱚᱱᱟᱜ ᱱᱚᱣᱟ ᱵᱷᱟᱨᱚᱛ ᱫᱤᱥᱚᱢ ᱨᱮᱭᱟᱜ ᱠᱚᱱᱟ ᱠᱚᱱᱟ ᱠᱷᱚᱱᱟᱜ ᱥᱮ ᱵᱟᱝ ᱱᱚᱣᱟ ᱵᱷᱟᱨᱚᱛ ᱫᱤᱥᱚᱢ ᱵᱟᱦᱨᱮ ᱠᱷᱚᱱᱟᱜ ᱦᱚᱸ ᱟᱵᱚᱨᱤᱱ ᱟᱹᱫᱤᱵᱟᱹᱥᱤ ᱜᱟᱛᱟᱠ ᱨᱤᱱ ᱟᱹᱫᱤᱢ ᱠᱚᱠᱚ ᱨᱮᱞᱟᱣ ᱥᱮᱴᱮᱨ ᱟᱠᱟᱱᱟ᱾ ᱚᱱᱟᱜᱮ ᱜᱩᱨᱩ ᱜᱚᱢᱠᱮ ᱨᱚᱲ ᱞᱟᱜᱼᱟᱭ ᱟᱡᱟᱜ ᱡᱤᱭᱚᱱ ᱚᱠᱛᱚ ᱨᱮ ᱡᱮ ᱚᱞ ᱫᱚ ᱤᱞ ᱮᱱᱟ, ᱚᱞ ᱫᱚ ᱯᱷᱟᱹᱠᱬᱟᱹᱜ ᱮᱱᱟ, ᱫᱤᱥᱚᱢ ᱫᱤᱥᱚᱢ ᱜᱚᱴᱟᱭ ᱟᱥᱮᱱ ᱢᱮᱭᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱟᱫᱚ ᱛᱮᱦᱮᱧ ᱱᱚᱜᱼᱚᱭ ᱚᱞ ᱪᱤᱠᱤ ᱫᱚ ᱥᱟᱹᱨᱤᱜᱮ ᱟᱹᱫᱤᱢ ᱠᱚᱣᱟᱜ ᱢᱮᱫ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱵᱚᱭᱤᱡ ᱦᱚᱲ ᱩᱨᱩᱢ ᱠᱤᱱᱟ ᱵᱚᱱ, ᱥᱭᱟᱢ ᱜᱚᱢᱠᱮ ᱛᱟᱹᱠᱤᱱ᱾ ᱱᱩᱠᱤᱱᱟᱜ ᱧᱮᱞ ᱟᱵᱚ ᱢᱮᱫ ᱨᱮ ᱪᱚᱥᱢᱟ ᱢᱮᱱᱟᱜᱼᱟ᱾ ᱛᱚᱵᱮ ᱱᱩᱠᱤᱱᱟᱜ ᱡᱟᱦᱟᱸ ᱵᱚᱱ ᱧᱮᱞᱮᱜᱼᱟ, ᱢᱮᱫ ᱢᱟᱨᱥᱟᱞ ᱵᱟᱝᱟ᱾ ᱮᱱᱛᱮ ᱨᱮᱦᱚᱸ ᱛᱮᱦᱮᱧ ᱱᱚᱣᱟ ᱜᱩᱨᱩ ᱜᱚᱢᱠᱮ ᱥᱤᱨᱡᱚᱱ ᱚᱞ ᱪᱤᱠᱤ ᱱᱚᱣᱟ ᱫᱤᱥᱚᱢ ᱫᱤᱥᱚᱢᱮ ᱟᱥᱮᱱ ᱟᱠᱟᱫᱮᱭᱟ᱾ ᱟᱨ ᱱᱚᱜᱼᱚᱭ ᱛᱮᱦᱮᱧ ᱥᱤᱧᱚᱛ ᱫᱤᱥᱚᱢ ᱨᱮᱭᱟᱜ ᱨᱟᱡᱽᱜᱟᱲ ᱛᱮ ᱟᱹᱭᱩᱨ ᱟᱹᱜᱩ ᱟᱠᱟᱫᱮᱭᱟ᱾ ᱟᱫᱚ ᱱᱩᱠᱤᱱ ᱥᱟᱞᱟᱜ ᱢᱤᱫ ᱵᱟᱨ ᱠᱟᱛᱷᱟ ᱵᱚᱱ ᱨᱚᱯᱚᱲᱟ᱾ ᱦᱮᱸ ᱜᱚᱢᱠᱮ, ᱞᱟᱥᱟᱲᱦᱮᱫ ᱡᱚᱦᱟᱨ᱾ ᱦᱮᱸ, ᱡᱚᱦᱟᱨ ᱜᱮ ᱢᱟ᱾ ᱟᱫᱚ ᱢᱟᱥᱮ ᱛᱮᱦᱮᱧ ᱱᱚᱜᱼᱚᱭ ᱜᱩᱨᱩ ᱜᱚᱢᱠᱮᱭᱟᱜ ᱠᱟᱛᱷᱟ ᱡᱟᱦᱟᱸ ᱚᱞ ᱪᱤᱠᱤ ᱫᱚ ᱟᱹᱫᱤᱢ ᱠᱚᱣᱟᱜ ᱢᱮᱫ ᱠᱟᱱᱟ, ᱟᱨ ᱛᱮᱦᱮᱧ ᱟᱹᱵᱤᱱᱟᱜ ᱢᱮᱫ ᱨᱮᱭᱟᱜ ᱚᱵᱷᱟᱵᱽ ᱦᱩᱭ ᱠᱟᱱᱟ, ᱟᱨ ᱱᱚᱣᱟ ᱚᱞ ᱪᱤᱠᱤ ᱚᱠᱟ ᱞᱮᱠᱟᱭ ᱟᱹᱭᱩᱨ ᱟᱹᱜᱩ ᱠᱟᱱᱟ ᱱᱚᱣᱟ ᱱᱟᱣᱟ ᱫᱤᱞᱞᱤ ᱨᱟᱡᱽᱜᱟᱲ ᱛᱮ? ᱦᱳᱭ, ᱚᱞ ᱪᱤᱠᱤ ᱤᱫᱤ ᱠᱟᱛᱮ ᱟᱹᱞᱤᱧ ᱥᱮᱴᱮᱨ ᱦᱩᱭ ᱟᱠᱟᱱᱟ᱾ ᱚᱞ ᱪᱤᱠᱤ ᱞᱤᱧ ᱥᱮᱬᱟ ᱟᱠᱟᱫᱼᱟ ᱢᱮᱱᱛᱮ, ᱟᱨ ᱚᱞ ᱪᱤᱠᱤ ᱛᱮᱜᱮ ᱱᱟᱦᱟᱜ ᱜᱩᱛᱤ ᱦᱚᱸ ᱦᱩᱭ ᱟᱠᱟᱱᱟ ᱳᱰᱤᱥᱟ ᱥᱚᱨᱠᱟᱨ ᱴᱷᱮᱱ᱾ ᱟᱫᱚ ᱚᱱᱟ ᱚᱞ ᱪᱤᱠᱤ ᱤᱫᱤ ᱠᱟᱛᱮ ᱜᱮ ᱱᱟᱦᱟᱜ ᱛᱮᱦᱮᱧ ᱫᱚ ᱥᱮᱴᱮᱨ ᱦᱩᱭ ᱟᱠᱟᱱᱟ᱾ ᱚᱞ ᱪᱤᱠᱤ ᱞᱤᱧ ᱫᱩᱞᱟᱹᱲ ᱞᱮᱫᱼᱟ ᱢᱮᱱᱛᱮ ᱪᱮ ᱚᱞ ᱪᱤᱠᱤ ᱞᱤᱧ ᱵᱟᱲᱟᱭ ᱟᱠᱟᱫ ᱢᱮᱱᱛᱮ ᱜᱮ ᱱᱟᱦᱟᱜ ᱟᱹᱞᱤᱧ ᱦᱚᱸ ᱦᱚᱲ ᱠᱚ ᱦᱚᱦᱚ ᱟᱠᱟᱫ ᱞᱤᱧᱟ᱾ ᱟᱨ ᱚᱞ ᱪᱤᱠᱤ ᱤᱫᱤ ᱠᱟᱛᱮ ᱜᱮ ᱱᱟᱦᱟᱜ ᱫᱤᱞᱞᱤ ᱱᱚᱣᱟ ᱞᱤᱧ ᱥᱮᱴᱮᱨ ᱦᱩᱭ ᱟᱠᱟᱱ ᱛᱮᱦᱮᱧ᱾ ᱟᱫᱚ ᱟᱯᱮ ᱠᱚ ᱥᱟᱶ ᱧᱟᱯᱟᱢ ᱨᱚᱯᱚᱲ ᱱᱚᱜᱼᱚᱭ, ᱟᱨ ᱫᱤᱥᱚᱢ ᱦᱚᱲ ᱦᱚᱸ ᱱᱟᱦᱟᱜ ᱵᱚᱱ ᱧᱮᱞᱮᱫ ᱵᱚᱱᱟ ᱱᱟᱦᱟᱜ ᱠᱚ ᱛᱮᱦᱮᱧ ᱚᱞ ᱪᱤᱠᱤ ᱤᱫᱤ ᱠᱟᱛᱮ ᱜᱮ᱾ ᱚᱱᱟᱛᱮ ᱚᱞ ᱪᱤᱠᱤ ᱫᱚ ᱟᱞᱚᱢ ᱜᱷᱩᱨᱩᱬᱟᱭᱟ, ᱟᱞᱚᱢ ᱦᱮᱲᱟᱭᱟ, ᱟᱞᱚᱢ ᱟᱹᱲᱤᱥᱚᱜᱼᱟ, ᱟᱞᱚᱢ ᱦᱤᱝᱥᱟᱹᱜᱼᱟ, ᱟᱞᱚᱢ ᱦᱤᱨᱠᱷᱟᱹᱜᱼᱟ᱾ ᱚᱞ ᱪᱤᱠᱤᱢ ᱫᱩᱞᱟᱹᱲ ᱞᱮᱠᱷᱟᱱ ᱫᱚ ᱟᱢ ᱦᱚᱸ ᱢᱤᱫ ᱫᱤᱱᱮᱢ ᱢᱟᱨᱟᱝᱚᱜᱼᱟ ᱟᱨ ᱫᱤᱥᱚᱢ ᱦᱚᱲ ᱦᱚᱸᱠᱚ ᱟᱢ ᱧᱮᱞᱛᱮ ᱟᱨᱦᱚᱸ ᱠᱚ ᱫᱩᱞᱟᱹᱲᱟ, ᱥᱮᱬᱟᱭᱟᱠᱚ ᱢᱮᱱᱛᱮ᱾ ᱟᱫᱚ ᱛᱮᱦᱮᱧ ᱥᱟᱹᱨᱤᱜᱮ ᱢᱟᱥᱮ ᱫᱤᱥᱚᱢ ᱦᱚᱲ ᱠᱚ, ᱟᱵᱚᱨᱮᱱ ᱟᱹᱫᱤᱢ ᱠᱚᱦᱚᱸ ᱱᱤᱛᱚᱝ ᱠᱤᱪᱷᱩ ᱠᱤᱪᱷᱩ ᱱᱚᱝᱠᱟ ᱢᱮᱱᱟᱜ ᱠᱚᱣᱟ, ᱡᱟᱦᱟᱸ ᱫᱚ ᱱᱤᱛᱚᱝ ᱦᱚᱸᱠᱚ ᱨᱚᱲ ᱠᱟᱱ ᱜᱮᱭᱟ ᱡᱮ ᱚᱞ ᱪᱤᱠᱤ ᱫᱚ ᱵᱮᱠᱟᱨ ᱜᱮᱭᱟ, ᱚᱞ ᱪᱤᱠᱤ ᱛᱮᱫᱚ ᱱᱩᱠᱨᱤ ᱪᱟᱹᱠᱨᱤ ᱵᱟᱝ ᱜᱟᱱᱚᱜᱼᱟ, ᱱᱚᱣᱟᱛᱮ ᱚᱞ ᱯᱟᱲᱦᱟᱣ ᱠᱟᱛᱮ ᱜᱤᱫᱟᱹᱨ ᱠᱚ ᱱᱤᱛᱚᱜ ᱱᱟᱣᱟ ᱡᱮᱱᱟᱨᱮᱥᱚᱱ ᱠᱚᱠᱚ ᱵᱮᱠᱟᱨᱚᱜᱼᱟ᱾ ᱟᱹᱰᱤᱜᱟᱱ ᱱᱚᱝᱠᱟ ᱟᱭᱢᱟ ᱞᱮᱠᱟᱱ ᱠᱟᱛᱷᱟ ᱟᱵᱚᱨᱮᱱ ᱟᱹᱫᱤᱢ ᱠᱚ ᱪᱮ ᱥᱟᱱᱛᱟᱲ ᱜᱟᱛᱟᱠ ᱨᱮᱱ ᱰᱷᱮᱨ ᱠᱟᱛᱮ ᱱᱚᱝᱠᱟ ᱠᱟᱛᱷᱟ ᱠᱚ ᱨᱚᱲᱮᱫ ᱜᱮᱭᱟ᱾ ᱢᱮᱱᱠᱷᱟᱱ ᱱᱚᱣᱟ ᱢᱟᱥᱮ ᱟᱹᱵᱤᱱ ᱛᱤᱱᱟᱹᱜ ᱥᱟᱹᱨᱤ ᱠᱚ ᱨᱚᱲᱮᱫᱼᱟ ᱪᱮ ᱛᱤᱱᱟᱹᱜ ᱮᱲᱮ ᱠᱚ ᱨᱚᱲᱮᱫᱼᱟ, ᱱᱩᱠᱩ ᱤᱫᱤ ᱠᱟᱛᱮ, ᱱᱚᱝᱠᱟᱱ ᱦᱚᱲ ᱤᱫᱤ ᱠᱟᱛᱮ, ᱱᱮᱜᱮᱴᱤᱵᱷ ᱛᱷᱤᱝᱠᱤᱝ ᱦᱚᱲ ᱤᱫᱤ ᱠᱟᱛᱮ ᱪᱮᱫ ᱥᱟᱸᱫᱮᱥ ᱮᱢᱟ ᱠᱚᱣᱟ ᱵᱚᱱ? ᱵᱟᱝᱜᱮ, ᱚᱞᱪᱤᱠᱤ ᱫᱚ ᱵᱟᱢ ᱪᱟᱹᱠᱨᱤᱭᱟ ᱢᱮᱱᱛᱮ ᱠᱟᱛᱷᱟ ᱫᱚ ᱵᱟᱝᱜᱮ᱾ ᱚᱞᱪᱤᱠᱤ ᱥᱩᱢᱩᱝ ᱦᱚᱸ ᱟᱞᱚᱢ ᱪᱮᱫᱚᱜᱼᱟ, ᱡᱚᱛᱚᱣᱟᱜ ᱜᱮ ᱪᱮᱫᱚᱜ ᱢᱮ᱾ ᱡᱟᱦᱟᱸ ᱜᱮ ᱚᱞᱪᱤᱠᱤ ᱢᱮᱱᱟᱜᱼᱟ, ᱟᱨᱦᱚᱸ ᱫᱤᱥᱚᱢ ᱨᱮ ᱛᱤᱱᱟᱹᱜ ᱜᱟᱱ ᱯᱟᱹᱨᱥᱤ ᱢᱮᱱᱟᱜᱼᱟ, ᱛᱤᱱᱟᱹᱜ ᱜᱟᱱ ᱞᱤᱯᱤ ᱢᱮᱱᱟᱜ ᱟᱠᱟᱫ, ᱚᱱᱟ ᱠᱚᱦᱚᱸ ᱪᱮᱫᱚᱜ ᱢᱮᱜᱮ᱾ ᱟᱨ ᱱᱚᱣᱟ ᱚᱞᱪᱤᱠᱤ ᱦᱚᱸ ᱟᱞᱚᱢ ᱦᱤᱲᱤᱧᱟ, ᱱᱚᱣᱟ ᱦᱚᱸ ᱫᱩᱞᱟᱹᱲ ᱢᱮᱜᱮ, ᱱᱚᱣᱟ ᱦᱚᱸ ᱪᱮᱫᱚᱜ ᱢᱮᱜᱮ᱾ ᱮᱱᱠᱷᱟᱱ ᱪᱮᱫᱟᱜ ᱵᱟᱝ ᱥᱮᱬᱟ? ᱟᱞᱮ ᱠᱚᱨᱮ ᱞᱮ ᱧᱟᱢ ᱠᱮᱫ ᱜᱮᱭᱟ᱾ ᱟᱞᱮ 2014 ᱠᱷᱚᱱᱟᱜ ᱞᱮ ᱱᱚᱜᱼᱚᱭ ᱞᱮ ᱡᱚᱭᱮᱱᱤᱝ ᱟᱠᱟᱫ ᱜᱮᱭᱟ, ᱢᱮᱱᱟᱜ ᱟᱠᱟᱫ ᱞᱮᱜᱮ, ᱱᱚᱜᱼᱚᱭ ᱥᱟᱨᱵᱷᱤᱥᱮᱫ ᱜᱮᱭᱟᱞᱮ᱾ ᱚᱱᱟ ᱢᱟᱲᱟᱝ ᱨᱮ ᱟᱸᱡᱚᱢ ᱟᱠᱟᱫᱼᱟ, 2007 ᱠᱚᱨᱮ ᱠᱚ ᱡᱚᱭᱮᱱᱤᱝ ᱟᱠᱟᱫ ᱦᱚᱲ ᱢᱮᱱᱟᱜ ᱠᱚᱜᱮᱭᱟ, ᱥᱟᱨᱵᱷᱤᱥ ᱟᱠᱚ ᱩᱱᱠᱩ ᱦᱚᱸ 2003 ᱠᱚᱨᱮ ᱟᱨ 91 ᱨᱮᱦᱚᱸ ᱠᱚ ᱡᱚᱭᱮᱱᱤᱝ ᱞᱮ ᱛᱟᱦᱮᱸ ᱠᱟᱱᱟ᱾ ᱩᱱᱠᱩ ᱫᱚ ᱠᱚ ᱡᱤᱨᱟᱹᱣ ᱟᱠᱟᱱᱟ ᱠᱚ, ᱢᱟᱱᱮ ᱯᱩᱨᱟᱹᱣ ᱠᱮᱜᱼᱟ ᱠᱚ ᱥᱟᱨᱵᱷᱤᱥ᱾ ᱟᱫᱚ ᱱᱚᱜᱼᱚ ᱱᱚᱝᱠᱟ ᱜᱚᱢᱠᱮᱭᱟᱜ ᱞᱟᱹᱭ᱾ ᱟᱪᱪᱷᱟ, ᱱᱤᱛᱚᱝ ᱟᱨᱦᱚᱸ ᱱᱚᱝᱠᱟ ᱦᱚᱸ ᱟᱸᱡᱚᱢᱚᱜ ᱠᱟᱱ ᱜᱮᱭᱟ ᱟᱨ ᱧᱮᱞ ᱧᱟᱢᱮᱫᱼᱟ ᱵᱚᱱ ᱥᱳᱥᱟᱞ ᱢᱤᱰᱤᱭᱟ ᱛᱟᱞᱟ, ᱥᱳᱥᱟᱞ ᱡᱩᱜᱽ ᱠᱟᱱᱟ ᱱᱤᱛᱚᱜ, ᱰᱤᱡᱤᱴᱟᱞ ᱫᱤᱥᱚᱢ ᱠᱟᱱᱟ, ᱞᱮᱵᱮᱫ ᱛᱤᱭᱳᱜ ᱟᱠᱟᱫ ᱵᱚᱱ᱾ ᱛᱚ ᱱᱚᱣᱟ ᱚᱠᱛᱚ ᱨᱮ ᱧᱮᱞᱚᱜ ᱠᱟᱱᱟ ᱡᱮ ᱟᱵᱚ ᱱᱚᱣᱟ ᱵᱷᱟᱨᱚᱛ ᱫᱤᱥᱚᱢ ᱠᱷᱚᱱᱟᱜ ᱵᱟᱦᱨᱮ ᱨᱮᱦᱚᱸ ᱡᱮ ᱟᱵᱚᱣᱟᱜ ᱥᱟᱱᱛᱟᱲᱤ ᱯᱟᱹᱨᱥᱤ ᱟᱨ ᱱᱚᱣᱟ ᱜᱩᱨᱩ ᱜᱚᱢᱠᱮ ᱥᱤᱨᱡᱚᱱ ᱚᱞᱪᱤᱠᱤ ᱛᱮ ᱚᱞ ᱯᱟᱲᱦᱟᱣ ᱠᱟᱛᱮ ᱮᱱᱟᱞᱟᱭᱥᱤᱥ ᱮᱫᱼᱟ ᱠᱚ ᱥᱮ ᱢᱟᱨᱟᱝ ᱢᱟᱨᱟᱝ ᱦᱩᱫᱟᱹ ᱠᱚᱨᱮ ᱦᱚᱸᱠᱚ ᱥᱮᱴᱮᱨᱚᱜ ᱠᱟᱱᱟ᱾ ᱱᱚᱣᱟ ᱦᱚᱸ ᱥᱟᱱᱛᱟᱲ ᱪᱷᱟᱲᱟ ᱠᱟᱛᱮ ᱮᱴᱟᱜ ᱡᱟᱹᱛᱤ ᱠᱚ, ᱢᱟᱱᱮ ᱫᱤᱠᱩ ᱡᱟᱹᱛᱤ ᱠᱚ᱾ ᱢᱟᱥᱮ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱳᱭ, ᱚᱱᱟ ᱞᱤᱧ ᱟᱸᱡᱚᱢ ᱟᱠᱟᱫ ᱜᱮᱭᱟ ᱟᱹᱞᱤᱧ ᱦᱚᱸ᱾ ᱟᱨ ᱵᱟᱦᱨᱮ ᱠᱟᱱᱴᱨᱤ ᱠᱚᱨᱮ ᱠᱷᱚᱱ ᱡᱟᱦᱟᱸ ᱦᱚᱲ ᱦᱮᱡ ᱠᱟᱛᱮ ᱟᱵᱚᱣᱟᱜ ᱚᱞᱪᱤᱠᱤ ᱠᱚ ᱨᱤᱥᱟᱨᱪ ᱤᱫᱤ ᱟᱠᱟᱫ ᱠᱚ, ᱚᱞᱪᱤᱠᱤ ᱪᱮᱫᱟᱜ ᱵᱟᱯᱮ ᱡᱚ ᱵᱟᱦᱟ ᱦᱚᱪᱚᱭᱟ ᱢᱮᱱᱛᱮ, ᱵᱷᱟᱨᱚᱛ ᱨᱮ ᱪᱮᱫᱟᱜ ᱵᱟᱭ ᱧᱮᱞᱚᱜ ᱠᱟᱱᱟ ᱢᱮᱱᱛᱮ, ᱱᱩᱱᱟᱹᱜ ᱥᱤᱵᱤᱞ ᱡᱤᱱᱤᱥ ᱠᱟᱱᱟ ᱥᱮ ᱱᱩᱱᱟᱹᱜ ᱥᱤᱵᱤᱞ ᱨᱟᱥᱟ ᱡᱚᱨᱚᱜ ᱠᱟᱱᱟ, ᱱᱩᱱᱟᱹᱜ ᱜᱟᱵᱮᱭᱟᱱᱟᱱ ᱢᱮᱱᱛᱮ ᱠᱚ ᱢᱮᱱᱮᱫᱼᱟ᱾ ᱟᱨ ᱱᱚᱰᱮ ᱟᱹᱞᱤᱧ ᱦᱚᱸᱞᱤᱧ ᱧᱟᱯᱟᱢ ᱟᱠᱟᱱ ᱜᱮᱭᱟ ᱵᱟᱦᱨᱮ ᱠᱟᱱᱴᱨᱤ ᱠᱚᱨᱮᱱ ᱦᱚᱲ ᱥᱟᱶ, ᱦᱮᱡ ᱠᱟᱛᱮ ᱟᱹᱞᱤᱧ ᱦᱚᱸ ᱠᱩᱞᱤ ᱟᱠᱟᱫ ᱞᱤᱧ ᱜᱮᱭᱟ ᱠᱚ, ᱟᱹᱞᱤᱧ ᱦᱚᱸ ᱩᱱᱠᱩ ᱥᱟᱶ ᱞᱤᱧ ᱨᱚᱯᱚᱲ ᱟᱠᱟᱱ ᱜᱮᱭᱟ ᱢᱮᱱᱛᱮ, ᱪᱮᱫᱟᱜ ᱦᱚᱲ ᱵᱟᱠᱚ ᱜᱚᱨᱚᱡᱟᱜ ᱠᱟᱱᱟ, ᱪᱮᱫᱟᱜ ᱵᱟᱝᱟ ᱢᱮᱱᱛᱮ ᱩᱱᱠᱩ ᱠᱩᱞᱤ ᱠᱟᱛᱮ ᱠᱚ ᱥᱮᱱ ᱟᱠᱟᱱᱟ, ᱚᱱᱟ ᱠᱚᱨᱮ ᱠᱚ ᱯᱟᱱᱛᱮ ᱤᱫᱤ ᱟᱠᱟᱫ ᱠᱚᱣᱟ, ᱟᱠᱚ ᱠᱚ ᱤᱫᱤ ᱟᱠᱟᱫ ᱠᱚᱣᱟ, ᱟᱹᱞᱤᱧ ᱦᱚᱸᱠᱚ ᱠᱩᱞᱤ ᱟᱠᱟᱫ ᱞᱤᱧ ᱚᱱᱟ ᱵᱷᱟᱥᱟ ᱠᱚ ᱮᱢᱟᱱ ᱠᱚ᱾ ᱚᱱᱟ ᱠᱚ ᱟᱹᱞᱤᱧ ᱨᱚᱲ ᱟᱠᱟᱫ ᱜᱮᱭᱟ, ᱦᱚᱲ ᱠᱚ ᱥᱟᱶ ᱧᱟᱯᱟᱢ ᱟᱠᱟᱱ ᱜᱮᱭᱟᱞᱤᱧ᱾ ᱡᱟᱦᱟᱸ ᱪᱮ ᱦᱤᱱᱫᱤ ᱠᱚᱛᱮ ᱡᱟᱦᱟᱸ ᱵᱚᱱ ᱢᱮᱱᱟ, ᱟᱵᱚᱣᱟᱜ ᱵᱷᱟᱥᱟ ᱠᱚᱦᱚᱸ ᱵᱚᱱ ᱢᱮᱱᱟ, ᱠᱟᱴ ᱨᱟᱦᱟ ᱦᱟᱭ, ᱠᱟᱴ ᱨᱟᱦᱟ ᱦᱟᱭ, ᱠᱟᱴᱩᱪᱤ, ᱠᱟᱴᱩᱪᱤ, ᱤᱱᱟᱹ ᱜᱮᱠᱚ ᱢᱮᱱᱟ, ᱡᱟᱦᱟᱱᱟᱜ ᱮᱢ ᱜᱮᱫᱟ, ᱤᱱᱟᱹ ᱜᱮᱠᱚ ᱢᱮᱱᱟ, ᱢᱤᱫᱴᱟᱝ ᱠᱟᱛᱷᱟ ᱜᱮ᱾ ᱠᱤᱱᱛᱩ ᱟᱵᱚᱣᱟᱜ ᱫᱚ ᱟᱹᱰᱤ ᱰᱷᱮᱨ ᱢᱮᱱᱟᱜᱼᱟ᱾ ᱢᱟᱫ ᱠᱚᱦᱚᱸ ᱛᱟᱵᱚᱱ ᱢᱟᱜᱽ ᱢᱮ, ᱯᱟᱲᱟᱜᱽ ᱢᱮ, ᱪᱤᱨᱟᱹᱭ ᱢᱮ, ᱪᱟᱲᱟᱜᱽ ᱢᱮ, ᱪᱟᱨᱮᱡ ᱢᱮ, ᱱᱚᱝᱠᱟ ᱟᱵᱚᱣᱟᱜ ᱵᱷᱟᱥᱟ ᱢᱮᱱᱟᱜ ᱟᱠᱟᱫᱼᱟ, ᱦᱮᱸ ᱥᱮ᱾ ᱟᱨ ᱞᱤᱯᱤ ᱠᱚᱦᱚᱸ ᱚᱱᱠᱟ ᱜᱮ ᱟᱵᱚᱣᱟᱜ ᱟᱹᱰᱤ ᱜᱟᱱ ᱢᱮᱱᱟᱜ ᱟᱠᱟᱫᱼᱟ᱾ ᱟᱹᱰᱤ ᱵᱮᱥ ᱚᱞ ᱨᱟᱠᱟᱵᱟ, ᱡᱟᱦᱟᱸ ᱪᱮ ᱢᱩ ᱴᱩᱰᱟᱹᱜ, ᱜᱟᱹᱞᱟᱹ ᱴᱩᱰᱟᱹᱜ, ᱨᱮᱞᱟ, ᱯᱷᱟᱨᱠᱟ, ᱚᱦᱚᱫ ᱠᱚ ᱢᱮᱱᱟᱜ ᱟᱠᱟᱫᱼᱟ᱾ ᱡᱟᱦᱟᱸ ᱵᱚᱱ ᱢᱮᱱᱟ ᱟᱵᱚ ᱫᱚ ᱫᱟᱹᱞ ᱡᱩᱴᱤᱡ ᱟᱭ ᱢᱮ, ᱫᱟᱹᱞ ᱡᱩᱴᱤᱡ ᱟᱭ ᱢᱮ, ᱡᱩᱫᱤ ᱜᱟᱹᱦᱞᱟᱹ ᱠᱚ ᱵᱟᱢ ᱞᱟᱜᱟᱣ ᱠᱷᱟᱱ ᱫᱟᱞ ᱡᱩᱴᱤᱡ ᱟᱭ ᱢᱮ ᱵᱚᱱ ᱢᱮᱱᱟ, ᱦᱮᱸ ᱥᱮ᱾ ᱢᱚᱡᱽ ᱚᱞ ᱟᱨ ᱦᱟᱹᱥᱩᱭᱟ ᱫᱟᱞ ᱞᱮᱠᱷᱟᱱ ᱢᱟ᱾ ᱦᱟᱹᱥᱩᱭᱟ ᱚᱱᱟ ᱢᱟ᱾ ᱚᱱᱮ ᱚᱱᱠᱟᱱ ᱡᱤᱱᱤᱥ ᱠᱟᱱᱟ᱾ ᱡᱟᱦᱟᱸ ᱪᱮ ᱥᱟᱨᱜᱟᱭ ᱫᱟᱹᱲ ᱟᱠᱟᱫ ᱯᱟᱹᱲ ᱯᱟᱹᱲ ᱛᱮ, ᱡᱩᱫᱤ ᱚᱸᱰᱮ ᱵᱟᱢ ᱞᱟᱜᱟᱣᱟ ᱜᱟᱹᱦᱞᱟᱹ ᱠᱚ ᱮᱢᱟᱱ ᱠᱚ, ᱦᱮᱸ ᱪᱮ, ᱯᱟᱲ ᱯᱟᱲᱚᱜᱼᱟ, ᱦᱮᱸ ᱪᱮ᱾ ᱯᱟᱲ ᱯᱟᱲᱚᱜᱼᱟ᱾ ᱚᱱᱮ ᱚᱱᱠᱟᱱ ᱡᱤᱱᱤᱥ ᱠᱟᱱᱟ ᱟᱵᱚᱣᱟᱜ ᱨᱚᱲ ᱟᱲᱟᱝ ᱠᱚ ᱪᱮ ᱚᱞ ᱟᱲᱟᱝ ᱠᱚ᱾ ᱟᱪᱪᱷᱟ, ᱟᱪᱪᱷᱟ᱾ ᱮᱱᱠᱷᱟᱱ ᱱᱚᱣᱟ ᱫᱚ ᱵᱟᱲᱟᱭ ᱧᱟᱢᱚᱜ ᱠᱟᱱᱟ ᱵᱩᱴᱟᱹ ᱥᱟᱺᱦᱤᱡ ᱡᱮ ᱡᱟᱦᱟᱸ ᱛᱤᱱᱟᱹᱜ ᱜᱮ ᱱᱚᱣᱟ ᱞᱮ-ᱞᱮᱸᱜᱮᱫ ᱫᱩᱱᱤᱭᱟᱹ ᱨᱮ ᱪᱮ ᱵᱟᱝ ᱣᱟᱨᱞᱰ ᱨᱮ ᱪᱤᱠᱤ ᱠᱚ ᱢᱮᱱᱟᱜᱼᱟ, ᱢᱟᱱᱮ ᱚᱠᱟ ᱪᱤᱠᱤ ᱛᱮᱦᱚᱸ ᱥᱟᱱᱛᱟᱲᱤ ᱯᱟᱹᱨᱥᱤ ᱫᱚ ᱯᱟᱞᱮᱱ ᱵᱟᱝ ᱚᱞ ᱵᱩᱴᱟᱹᱜᱼᱟ᱾ ᱚᱱᱮ ᱚᱱᱟ ᱛᱮᱜᱮ ᱱᱟᱦᱟᱜ ᱵᱟᱦᱨᱮ ᱠᱷᱚᱱ ᱦᱚᱲ ᱦᱮᱡ ᱠᱟᱛᱮ ᱠᱚ ᱨᱤᱥᱟᱨᱪ ᱤᱫᱤᱭᱮᱫ ᱜᱮᱭᱟ ᱱᱟᱦᱟᱜ, ᱟᱨ ᱚᱱᱟ ᱜᱮ ᱱᱟᱦᱟᱜ ᱠᱩᱥᱤ ᱨᱟᱹᱥᱠᱟᱹ ᱩᱱᱠᱩ ᱠᱚ ᱵᱩᱡᱷᱟᱹᱣᱮᱫᱼᱟ, ᱱᱩᱱᱟᱹᱜ ᱵᱮᱥ ᱡᱤᱱᱤᱥ ᱠᱟᱱᱟ ᱢᱮᱱᱛᱮ ᱱᱟᱦᱟᱜ ᱠᱚ ᱵᱟᱲᱟᱭ ᱦᱚᱪᱚ ᱠᱚᱣᱟ᱾ ᱟᱠᱚ ᱠᱚ ᱵᱟᱲᱟᱭ ᱟᱠᱟᱫ ᱛᱮ ᱱᱟᱦᱟᱜ ᱠᱚ ᱯᱟᱱᱛᱮ ᱤᱫᱤᱭᱮᱫᱼᱟ ᱠᱚ᱾ ᱚᱱᱟᱛᱮ ᱟᱵᱚ ᱠᱚᱦᱚᱸ ᱠᱚ ᱠᱩᱞᱤ ᱟᱠᱟᱫ ᱵᱚᱱ ᱜᱮᱭᱟ ᱵᱟᱦᱨᱮ ᱠᱟᱱᱴᱨᱤ ᱠᱷᱚᱱ᱾ ᱟᱪᱪᱷᱟ᱾ ᱟᱫᱚ ᱱᱚᱜᱼᱚᱭ ᱵᱚᱱ ᱟᱸᱡᱚᱢᱮᱫ ᱜᱮᱭᱟ, ᱛᱮᱦᱮᱧ ᱟᱵᱚᱨᱮᱱ ᱱᱚᱝᱠᱟᱱ ᱦᱚᱲ ᱢᱮᱱᱟᱜ ᱵᱚᱱᱟ ᱡᱟᱦᱟᱸ ᱫᱚ ᱱᱮᱜᱮᱴᱤᱵᱷ ᱛᱷᱤᱝᱠᱤᱝ ᱠᱚ, ᱱᱮᱜᱮᱴᱤᱵᱷ ᱛᱷᱤᱝᱠᱤᱝ ᱥᱮ ᱱᱮᱜᱮᱴᱤᱵᱷ ᱵᱟᱹᱲᱤᱡ ᱩᱭᱦᱟᱹᱨᱟᱱ ᱠᱚ, ᱩᱱᱠᱩᱣᱟᱜ ᱨᱚᱲ ᱟᱲᱟᱝ ᱛᱮ ᱟᱵᱚᱨᱮᱱ ᱱᱤᱛᱚᱜ ᱱᱟᱣᱟ ᱡᱮᱱᱟᱨᱮᱥᱚᱱ ᱜᱤᱫᱽᱨᱟᱹ ᱠᱚᱦᱚᱸ ᱟᱹᱰᱤ ᱜᱟᱱ ᱠᱚ ᱵᱷᱟᱲᱠᱟ ᱵᱷᱟᱲᱠᱤᱭᱮᱫ ᱠᱚᱣᱟ᱾ ᱛᱚᱵᱮ ᱱᱚᱣᱟ ᱜᱮ ᱯᱨᱚᱢᱟᱱᱚᱜ ᱠᱟᱱᱟ ᱱᱤᱛᱚᱝ ᱱᱚᱣᱟ ᱰᱤᱡᱤᱴᱟᱞ ᱡᱩᱜᱽ ᱨᱮ ᱡᱮ ᱥᱟᱹᱨᱤᱜᱮ ᱛᱮᱦᱮᱧ ᱫᱚ ᱡᱟᱦᱟᱸ ᱜᱮ ᱱᱚᱣᱟ ᱫᱩᱱᱤᱭᱟᱹ ᱫᱤᱥᱚᱢ ᱨᱮ ᱢᱟᱹᱱᱢᱤ ᱠᱚ ᱪᱮ ᱢᱟᱱᱣᱟ ᱠᱚ ᱢᱮᱱᱟᱜ ᱠᱚᱣᱟ, ᱡᱟᱦᱟᱸᱭ ᱢᱟᱱᱣᱟ ᱜᱮ ᱟᱡᱟᱜ ᱡᱟᱱᱟᱢ ᱯᱟᱹᱨᱥᱤ ᱟᱨ ᱪᱤᱠᱤ ᱛᱮ ᱵᱟᱭ ᱚᱞ ᱯᱟᱲᱦᱟᱜᱼᱟ, ᱢᱮᱱᱠᱷᱟᱱ ᱩᱱᱤ ᱢᱟᱱᱣᱟ ᱫᱚ ᱡᱟᱦᱟᱸ ᱛᱤᱱᱟᱹᱜ ᱟᱡᱟᱜ ᱩᱛᱱᱟᱹᱣ ᱦᱚᱨ ᱠᱟᱱᱟ, ᱩᱱᱟᱹᱜ ᱵᱟᱭ ᱞᱟᱦᱟ ᱫᱟᱲᱮᱭᱟᱜᱼᱟ᱾ ᱱᱚᱣᱟ ᱜᱮ ᱢᱟᱨᱟᱝ ᱢᱟᱨᱟᱝ ᱵᱤᱜᱽᱜᱟᱱᱤ ᱠᱚᱣᱟᱜ ᱦᱚᱸ ᱞᱟᱹᱭ ᱠᱟᱱᱟ ᱱᱤᱛᱚᱜ᱾ ᱟᱫᱚ ᱛᱮᱦᱮᱧ ᱱᱚᱜᱼᱚᱭ ᱵᱟᱲᱟᱭᱮᱫᱼᱟ ᱵᱚᱱ ᱡᱮ ᱜᱚᱢᱠᱮ ᱠᱤᱱ ᱞᱟᱹᱭ ᱠᱮᱜᱼᱟ, ᱵᱟᱦᱟᱨ ᱫᱤᱥᱚᱢ ᱨᱮᱦᱚᱸ ᱛᱮᱦᱮᱧ ᱟᱵᱚᱣᱟᱜ ᱪᱤᱠᱤ ᱟᱨ ᱯᱟᱹᱨᱥᱤ ᱤᱫᱤ ᱠᱟᱛᱮ ᱠᱚ ᱨᱤᱥᱟᱨᱪᱮᱜᱼᱟ ᱟᱨ ᱩᱱᱠᱩ ᱢᱟᱨᱟᱝ ᱢᱟᱨᱟᱝ ᱱᱩᱠᱨᱤ ᱪᱟᱹᱠᱨᱤ ᱨᱮ ᱢᱟᱨᱟᱝ ᱢᱟᱨᱟᱝ ᱦᱩᱫᱟᱹ ᱨᱮᱠᱚ ᱥᱮᱱᱚᱜ ᱠᱟᱱᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱨ ᱱᱤᱛᱚᱜ ᱡᱩᱜᱽ ᱨᱮ ᱟᱵᱚ ᱵᱚ ᱧᱮᱞ ᱞᱮᱠᱷᱟᱱ, ᱱᱚᱜᱼᱚᱭ ᱜᱚᱢᱠᱮ ᱞᱟᱹᱭ ᱠᱮᱫ ᱜᱮᱭᱟᱭ, ᱟᱹᱰᱤ ᱦᱟᱦᱟᱲᱟ ᱟᱹᱭᱠᱟᱹᱜ ᱠᱟᱱᱟ᱾ ᱛᱮᱦᱮᱧ ᱟᱵᱚᱣᱟᱜ ᱡᱟᱱᱟᱢ ᱯᱟᱹᱨᱥᱤ ᱟᱨ ᱪᱤᱠᱤ ᱵᱟᱝ ᱫᱩᱞᱟᱹᱲ ᱟᱠᱟᱫ ᱵᱚ, ᱮᱴᱟᱜ ᱦᱚᱲᱟᱜ ᱵᱚᱱ ᱚᱞᱮᱜᱼᱟ, ᱮᱴᱟᱜ ᱦᱚᱲᱟᱜ ᱵᱚᱱ ᱪᱤᱠᱤ ᱵᱚᱱ ᱫᱩᱞᱟᱹᱲᱮᱜᱼᱟ, ᱢᱮᱱᱫᱚ ᱩᱱᱠᱩ ᱵᱚᱱ ᱠᱤᱥᱟᱹᱬᱮᱫ ᱠᱚᱣᱟ ᱥᱮ ᱩᱱᱠᱩᱣᱟᱜ ᱵᱟᱹᱭᱦᱟᱹᱲ ᱨᱮᱵᱚᱱ ᱪᱟᱥ ᱵᱟᱥᱮᱜᱼᱟ, ᱩᱱᱠᱩ ᱵᱟᱹᱭᱦᱟᱹᱲ ᱨᱮᱵᱚᱱ ᱠᱟᱹᱢᱤ ᱠᱟᱱᱟ᱾ ᱢᱮᱱᱠᱷᱟᱱ ᱱᱚᱣᱟ ᱨᱮ ᱜᱚᱢᱠᱮ ᱥᱟᱹᱨᱤ ᱠᱟᱛᱷᱟ ᱠᱟᱱᱟ, ᱡᱟᱦᱟᱸᱭᱟᱜ ᱵᱟᱹᱫᱽ ᱵᱟᱹᱭᱦᱟᱹᱲ ᱟᱵᱚᱣᱟᱜ ᱢᱮᱱᱟᱜ ᱛᱟᱵᱚᱱᱟ, ᱢᱟᱱᱮ ᱠᱤᱥᱟᱹᱬ ᱦᱚᱲ ᱠᱟᱱᱟ ᱵᱚᱱ᱾ ᱠᱤᱥᱟᱹᱬ ᱦᱚᱲ ᱠᱟᱱᱟ ᱵᱚᱱ᱾ ᱡᱩᱫᱤ ᱚᱱᱟ ᱵᱟᱹᱫᱽ ᱵᱟᱹᱭᱦᱟᱹᱲ ᱵᱟᱝ ᱵᱚ ᱠᱟᱹᱢᱤᱭᱟ, ᱮᱱᱠᱷᱟᱱ ᱵᱟᱹᱫᱽ ᱵᱟᱹᱭᱦᱟᱹᱲ ᱨᱮ ᱱᱤᱛᱚᱜ ᱯᱩᱲᱤᱭᱟᱹᱜ ᱠᱟᱱᱟ, ᱚᱱᱟ ᱢᱮᱱᱛᱮ ᱵᱚ ᱨᱮᱸᱜᱮᱡᱚᱜ ᱠᱟᱱᱟ᱾ ᱮᱱᱠᱷᱟᱱ ᱱᱚᱣᱟ ᱟᱵᱚᱣᱟᱜ ᱦᱚᱸ ᱯᱟᱹᱨᱥᱤ ᱵᱟᱹᱭᱦᱟᱹᱲ ᱵᱟᱝ ᱦᱮᱲᱦᱮᱫ ᱜᱟᱹᱪᱷᱟᱹᱣ ᱠᱷᱟᱹᱛᱤᱨ ᱯᱟᱞᱮ ᱛᱚ ᱱᱚᱝᱠᱟ ᱫᱚ ᱜᱟᱡᱟᱲ ᱟᱠᱟᱱᱟ᱾ ᱱᱚᱝᱠᱟ ᱜᱟᱡᱟᱲ ᱟᱠᱟᱱ ᱞᱮᱠᱟ ᱟᱹᱭᱠᱟᱹᱜ ᱠᱟᱱᱟ᱾ ᱟᱫᱚ ᱢᱟᱥᱮ ᱱᱚᱝᱠᱟᱱᱟᱜ ᱠᱟᱛᱷᱟ ᱚᱠᱟ ᱞᱮᱠᱟ ᱵᱚ ᱥᱚᱫᱚᱨᱟ? ᱦᱳᱭ, ᱟᱫᱚ ᱱᱚᱜᱼᱚ ᱱᱚᱝᱠᱟ ᱛᱮᱜᱮ ᱦᱟᱸᱜ ᱟᱵᱚᱣᱟᱜ ᱫᱩᱯᱲᱩᱵ ᱠᱚᱛᱮ ᱵᱟᱝᱢᱟ ᱱᱚᱣᱟ ᱞᱟᱠᱪᱟᱨ ᱠᱟᱞᱪᱟᱨ ᱛᱮᱜᱮ ᱥᱚᱫᱚᱨᱚᱜᱼᱟ ᱚᱱᱟ ᱠᱚᱫᱚ ᱦᱟᱸᱜ᱾ ᱜᱟᱯᱟᱞᱢᱟᱨᱟᱣ ᱛᱮᱜᱮ ᱵᱟᱢ ᱫᱩᱞᱟᱹᱲ ᱞᱮᱠᱷᱟᱱ ᱫᱚ ᱵᱟᱢ ᱥᱚᱫᱚᱨ ᱫᱟᱲᱮᱭᱟᱜᱼᱟ ᱱᱚᱣᱟ ᱠᱚᱫᱚ᱾ ᱠᱩᱫᱩᱢ ᱠᱟᱹᱦᱱᱤ, ᱛᱷᱩᱛᱤ ᱰᱷᱤᱸᱜᱩᱨ ᱠᱟᱛᱷᱟ ᱟᱹᱰᱤ ᱜᱟᱱ ᱜᱮ ᱱᱚᱣᱟ ᱟᱨᱚ ᱵᱷᱤᱛᱤᱨ ᱨᱮ ᱢᱮᱱᱟᱜ ᱟᱠᱟᱫ ᱜᱮᱭᱟ, ᱛᱚᱯᱟ ᱟᱠᱟᱱ ᱜᱮᱭᱟ᱾ ᱟᱫᱚ ᱚᱱᱟ ᱠᱚᱫᱚ ᱟᱵᱚ ᱜᱮ ᱚᱛᱟ ᱯᱷᱟᱨᱪᱟ ᱦᱩᱭ ᱟᱵᱚᱱᱟ ᱪᱮ ᱩᱴᱠᱟᱹᱣ ᱦᱩᱭ ᱟᱵᱚᱱᱟ ᱱᱚᱣᱟ ᱠᱚᱫᱚ᱾ ᱟᱪᱪᱷᱟ, ᱪᱚᱞᱚ᱾ ᱟᱪᱪᱷᱟ, ᱪᱚᱞᱚ, ᱟᱹᱰᱤ ᱜᱟᱱ ᱠᱟᱛᱷᱟ ᱢᱟ ᱛᱟᱦᱮᱱ ᱜᱮᱭᱟ ᱱᱩᱠᱩ ᱜᱚᱢᱠᱮ ᱠᱚᱣᱟᱜ, ᱟᱨ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭᱟ᱾ ᱢᱮᱱᱠᱷᱟᱱ ᱱᱚᱝᱠᱟᱱ ᱜᱚᱢᱠᱮ ᱥᱟᱞᱟᱜ ᱟᱵᱚ ᱥᱟᱨᱟᱫᱤᱱ ᱞᱮᱛᱟᱲ ᱡᱳᱜᱟᱡᱳᱜᱽ ᱥᱟᱹᱜᱟᱹᱭ ᱵᱚ ᱫᱚᱦᱚᱭ ᱢᱟ, ᱮᱱᱠᱷᱟᱱ ᱵᱟᱠᱚ ᱢᱮᱱᱟ, ᱢᱟᱱᱮ, ᱜᱮᱭᱟᱱ ᱡᱩᱫᱤ ᱟᱨᱡᱟᱣ ᱥᱟᱱᱟᱢ ᱠᱟᱱᱟ, ᱮᱱᱠᱷᱟᱱ ᱚᱱᱠᱟᱱ ᱜᱮᱭᱟᱱᱤ ᱦᱚᱲ ᱥᱟᱞᱟᱜ ᱡᱚᱴᱟᱜ ᱢᱮ, ᱚᱱᱠᱟᱱ ᱵᱩᱫᱽᱫᱷᱤᱡᱤᱵᱤ ᱥᱟᱞᱟᱜ ᱜᱟᱛᱮᱜ ᱢᱮ, ᱮᱱᱠᱷᱟᱱ ᱚᱱᱟ ᱜᱮᱭᱟᱱᱮᱢ ᱧᱟᱢ ᱫᱟᱲᱮᱭᱟᱜᱼᱟ᱾ ᱟᱨ ᱡᱩᱫᱤ ᱟᱢ ᱜᱮᱭᱟᱱ ᱠᱷᱚᱱ ᱪᱷᱟᱰᱟ ᱠᱟᱛᱮᱫ ᱚᱱᱠᱟᱱ ᱦᱚᱲ ᱥᱟᱞᱟᱜ ᱮᱢ ᱜᱟᱛᱮᱜᱼᱟ, ᱮᱱᱠᱷᱟᱱ ᱜᱮᱭᱟᱱ ᱫᱚ ᱵᱟᱝ ᱧᱟᱢᱚᱜᱼᱟ᱾ ᱟᱫᱚ ᱱᱚᱜᱼᱚ ᱱᱚᱝᱠᱟ ᱱᱩᱠᱩ ᱜᱚᱢᱠᱮ ᱠᱚ ᱡᱟᱦᱟᱸ ᱛᱮᱦᱮᱧ ᱠᱚ ᱞᱟᱹᱭᱮᱜᱼᱟ, ᱢᱟᱥᱮ ᱱᱩᱠᱩ ᱜᱚᱢᱠᱮ ᱟᱹᱰᱤ ᱦᱟᱦᱟᱲᱟ, ᱢᱮᱫ ᱢᱟᱨᱥᱟᱞ ᱵᱟᱝ ᱨᱮᱦᱚᱸ ᱫᱤᱥᱚᱢ ᱫᱤᱥᱚᱢ ᱜᱚᱴᱟ ᱠᱚ ᱫᱟᱬᱟᱱ ᱠᱟᱱᱟ ᱚᱞ ᱪᱤᱠᱤ ᱫᱟᱲᱮᱛᱮ᱾ ᱟᱨ ᱵᱟᱝ ᱮᱴᱟᱜ, ᱚᱱᱮ ᱠᱚ ᱢᱮᱱ ᱠᱟᱜᱼᱟ, ᱡᱟᱦᱟᱸ ᱛᱤᱱᱟᱹᱜ ᱜᱮ ᱚᱞᱚᱜ ᱢᱮ, ᱡᱟᱦᱟᱸ ᱛᱤᱱᱟᱹᱜ ᱜᱮ ᱯᱟᱲᱦᱟᱜ ᱢᱮ, ᱡᱟᱦᱟᱸ ᱛᱤᱱᱟᱹᱜ ᱜᱮ ᱪᱤᱠᱤ ᱯᱟᱹᱨᱥᱤ ᱪᱮᱫ ᱢᱮ, ᱡᱩᱫᱤ ᱡᱟᱱᱟᱢ ᱟᱭᱳ ᱟᱲᱟᱝ ᱪᱤᱠᱤ ᱯᱟᱹᱨᱥᱤ ᱵᱟᱢ ᱪᱮᱫᱟ, ᱮᱱᱠᱷᱟᱱ ᱢᱟᱹᱱᱢᱤ ᱡᱚᱱᱚᱢ ᱵᱮᱨᱛᱷᱟ ᱜᱮᱭᱟ᱾ ᱜᱚᱢᱠᱮ, ᱱᱚᱣᱟ ᱥᱟᱹᱨᱤ ᱠᱟᱛᱷᱟ ᱵᱟᱝ? ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱟᱭᱳ ᱟᱲᱟᱝ ᱫᱚ ᱟᱹᱰᱤ ᱢᱟᱨᱟᱝ, ᱟᱹᱰᱤ ᱥᱤᱵᱤᱞᱟᱱᱟ ᱟᱨ ᱟᱹᱰᱤ ᱜᱮ ᱨᱟᱥᱟᱣᱟᱱᱟ᱾ ᱚᱱᱟᱜᱮ ᱟᱹᱞᱤᱧ ᱞᱤᱧ ᱢᱮᱱᱟ, ᱟᱭᱳ ᱟᱲᱟᱝ ᱛᱮᱜᱮ, ᱢᱟᱱᱮ, ᱡᱟᱦᱟᱸ ᱮᱴᱟᱜ ᱯᱟᱹᱨᱥᱤᱢ ᱪᱮᱫ ᱨᱮᱦᱚᱸ ᱟᱭᱳ ᱟᱲᱟᱝ ᱫᱚ ᱟᱞᱚᱢ ᱦᱤᱲᱤᱧᱟ᱾ ᱟᱞᱚᱢ ᱦᱤᱲᱤᱧᱟ, ᱥᱮ? ᱦᱳᱭ᱾ ᱪᱚᱞᱚ, ᱟᱫᱚ ᱠᱟᱹᱡ ᱱᱟᱥᱮᱱᱟᱜ ᱢᱟᱥᱮ, ᱟᱹᱵᱤᱱ ᱢᱟ ᱜᱚᱢᱠᱮ ᱜᱟᱭᱱᱟᱦᱟᱨ ᱠᱟᱱᱟ ᱵᱤᱱ, ᱥᱮᱨᱮᱧ ᱨᱩᱥᱤᱠᱟ ᱦᱚᱸ ᱠᱟᱱᱟ ᱵᱤᱱ, ᱦᱳᱭ, ᱥᱮ? ᱠᱟᱱ ᱜᱮᱭᱟ ᱵᱚᱱ᱾ ᱟᱸᱡᱚᱢ ᱟᱠᱟᱱᱟ, ᱧᱮᱞ ᱟᱠᱟᱱᱟ᱾ ᱟᱫᱚ ᱫᱤᱥᱚᱢ ᱦᱚᱲ ᱠᱚ ᱢᱟᱥᱮ ᱢᱤᱫᱴᱤᱡ ᱛᱮᱦᱮᱧ ᱱᱚᱣᱟ ᱟᱠᱟᱥᱵᱟᱬᱤ ᱠᱚᱨᱮ ᱵᱚ ᱥᱮᱨᱮᱧ ᱵᱟᱲᱟ ᱟᱠᱟᱫ ᱜᱮᱭᱟ᱾ ᱟᱠᱟᱥᱵᱟᱬᱤ ᱠᱷᱚᱱᱟᱜ ᱥᱮᱨᱮᱧ ᱨᱮᱱᱟᱜ ᱱᱩᱠᱩ ᱜᱚᱢᱠᱮᱭᱟᱜ ᱛᱟᱭ ᱡᱟᱦᱟᱸ ᱵᱚ ᱟᱸᱡᱚᱢ ᱟᱠᱟᱫ, ᱟᱠᱟᱥᱵᱟᱬᱤ ᱠᱷᱚᱱᱟᱜ ᱦᱚᱸ ᱩᱪᱷᱟᱹᱱ ᱟᱠᱟᱱᱟ᱾ ᱟᱫᱚ ᱢᱟᱥᱮ ᱱᱚᱣᱟ ᱦᱚᱭ ᱫᱟᱲᱮ ᱨᱮᱭᱟᱜ ᱥᱮᱨᱮᱧ ᱠᱚ ᱛᱮᱦᱮᱧ ᱠᱤᱪᱷᱩ ᱞᱟᱦᱟ ᱛᱮᱞᱤᱧ ᱥᱮᱨᱮᱧ ᱛᱮ ᱢᱤᱫᱴᱤᱡ ᱟᱸᱡᱚᱢ ᱞᱟᱜᱼᱟ ᱞᱤᱧ, ᱟᱹᱰᱤ ᱢᱚᱡᱽ ᱥᱮᱨᱮᱧ, ᱚᱠᱟ ᱞᱮᱠᱟ ᱪᱚ᱾ ᱟᱫᱚ ᱞᱩᱦᱩᱠ ᱧᱚᱜ ᱟᱛᱮ ᱠᱟᱹᱡ ᱨᱟᱥᱟ ᱵᱤᱱ ᱟᱹᱛᱤᱧ ᱟᱵᱚᱱᱟ, ᱫᱤᱥᱚᱢ ᱦᱚᱲ ᱠᱚ ᱡᱟᱛᱮ ᱱᱚᱣᱟ ᱨᱮ ᱟᱨᱦᱚᱸ ᱜᱚᱨᱚᱡᱽ ᱠᱚ ᱵᱩᱡᱷᱟᱹᱣ ᱢᱟ, ᱨᱟᱹᱥᱠᱟᱹ ᱥᱟᱛᱞᱟᱜ ᱜᱩᱨᱩ ᱜᱚᱢᱠᱮᱭᱟᱜ ᱥᱤᱨᱡᱚᱱ ᱚᱞᱪᱤᱠᱤ ᱠᱚ ᱦᱟᱨᱟ ᱵᱩᱨᱩᱭ ᱢᱟ᱾ ᱚᱱᱟ ᱜᱮ ᱵᱟᱹᱲᱛᱤᱭᱟ ᱥᱮ? ᱚ, ᱚᱱᱟ ᱜᱟᱱᱚᱜ ᱜᱮᱭᱟ, ᱚᱱᱟ ᱜᱟᱱᱚᱜ ᱜᱮᱭᱟ ᱥᱮ? ᱴᱷᱤᱠ ᱜᱮᱭᱟ, ᱥᱮᱨᱮᱧ ᱢᱟ ᱪᱮ᱾ ᱟᱨ ᱢᱮᱱᱟᱜᱼᱟ? ᱦᱚᱸ, ᱢᱮᱱᱟᱜ ᱜᱮᱭᱟ, ᱟᱵᱚ ᱴᱷᱮᱱ ᱫᱚ ᱢᱮᱱᱟᱜ ᱜᱮᱭᱟ᱾ ᱪᱮ, ᱢᱟᱥᱮ ᱡᱚᱛᱷᱟᱛ ᱫᱷᱟᱨᱟ ᱜᱮ ᱛᱟᱵᱚᱱ ᱯᱮ᱾ ᱟᱪᱪᱷᱟ, ᱴᱷᱤᱠ ᱜᱮᱭᱟ, ᱢᱟ᱾ ᱟᱹᱫᱤᱢ ᱠᱟᱱᱟᱢ ᱡᱩᱫᱤ ᱟᱹᱫᱤᱢ ᱞᱮᱠᱟ ᱩᱭᱦᱟᱹᱨ ᱢᱮ, ᱡᱟᱹᱛᱤ ᱥᱟᱶᱛᱟ ᱫᱷᱚᱨᱚᱢ ᱫᱩᱜ ᱫᱚᱦᱚᱭ ᱢᱮ᱾ ᱮ ᱫᱩᱞᱟᱹᱲ, ᱡᱟᱹᱛᱤ ᱥᱟᱶᱛᱟ ᱫᱷᱚᱨᱚᱢ ᱫᱩᱜ ᱫᱚᱦᱚᱭ ᱢᱮ᱾ ᱟᱪᱪᱷᱟ, ᱵᱚᱱ ᱫᱚᱦᱲᱟ ᱧᱚᱜ ᱜᱚᱫᱟ᱾ ᱢᱟ, ᱟᱹᱰᱤ ᱱᱟᱯᱟᱭ᱾ ᱟᱹᱫᱤᱢ ᱠᱟᱱᱟᱢ ᱡᱩᱫᱤ ᱟᱹᱫᱤᱢ ᱞᱮᱠᱟ ᱩᱭᱦᱟᱹᱨ ᱢᱮ, ᱡᱟᱹᱛᱤ ᱥᱟᱶᱛᱟ ᱫᱷᱚᱨᱚᱢ ᱫᱩᱜ ᱫᱚᱦᱚᱭ ᱢᱮ᱾ ᱮ ᱫᱩᱞᱟᱹᱲ, ᱡᱟᱹᱛᱤ ᱥᱟᱶᱛᱟ ᱫᱷᱚᱨᱚᱢ ᱫᱩᱜ ᱫᱚᱦᱚᱭ ᱢᱮ᱾ ᱢᱟ ᱱᱚᱛᱮ ᱠᱚᱭᱚᱜ ᱢᱮ, ᱱᱟᱥᱮ ᱢᱩᱞᱩᱡ ᱞᱟᱸᱫᱟᱭ ᱢᱮ, ᱡᱟᱱᱟᱢ ᱯᱟᱹᱨᱥᱤ ᱟᱲᱟᱝ ᱫᱮ ᱛᱮᱞᱟᱭ ᱢᱮ᱾ ᱮ ᱫᱩᱞᱟᱹᱲ, ᱡᱟᱱᱟᱢ ᱯᱟᱹᱨᱥᱤ ᱟᱲᱟᱝ ᱫᱮ ᱛᱮᱞᱟᱭ ᱢᱮ᱾ ᱢᱟ ᱱᱚᱛᱮ ᱠᱚᱭᱚᱜ ᱢᱮ, ᱱᱟᱥᱮ ᱢᱩᱞᱩᱡ ᱞᱟᱸᱫᱟᱭ ᱢᱮ, ᱡᱟᱱᱟᱢ ᱯᱟᱹᱨᱥᱤ ᱟᱲᱟᱝ ᱫᱮ ᱛᱮᱞᱟᱭ ᱢᱮ᱾ ᱮ ᱫᱩᱞᱟᱹᱲ, ᱡᱟᱱᱟᱢ ᱯᱟᱹᱨᱥᱤ ᱟᱲᱟᱝ ᱫᱮ ᱛᱮᱞᱟᱭ ᱢᱮ᱾ ᱚᱞ ᱫᱚ ᱵᱟᱹᱛᱤ ᱠᱟᱱᱟ ᱡᱟᱹᱛᱤ ᱢᱟᱹᱭᱞᱟᱹᱭ ᱢᱟᱨᱥᱟᱞ, ᱧᱤᱫᱟᱹ ᱧᱩᱛᱟᱹᱛ ᱠᱚᱨᱮ ᱦᱚᱨᱮ ᱟᱨᱥᱟ᱾ ᱮ ᱫᱩᱞᱟᱹᱲ, ᱧᱤᱫᱟᱹ ᱧᱩᱛᱟᱹᱛ ᱠᱚᱨᱮ ᱦᱚᱨᱮ ᱟᱨᱥᱟ᱾ ᱚᱞ ᱫᱚ ᱵᱟᱹᱛᱤ ᱠᱟᱱᱟ ᱡᱟᱹᱛᱤ ᱢᱟᱹᱭ ᱞᱟᱹᱭ ᱢᱟᱨᱥᱟᱞ, ᱧᱤᱫᱟᱹ ᱧᱩᱛᱟᱹᱛ ᱠᱚᱨᱮ ᱦᱚᱨᱮ ᱟᱨᱥᱟ᱾ ᱮ ᱫᱩᱞᱟᱹᱲ ᱧᱤᱫᱟᱹ ᱧᱩᱛᱟᱹᱛ ᱠᱚᱨᱮ ᱦᱚᱨᱮ ᱟᱨᱥᱟ᱾ ᱚᱞᱮᱢ ᱵᱟᱰᱟᱭ ᱞᱮᱠᱷᱟᱱ, ᱨᱚᱲᱮᱢ ᱵᱟᱰᱟᱭ ᱞᱮᱠᱷᱟᱱ, ᱫᱷᱤᱱᱟᱹᱝ ᱵᱤᱫᱟᱹᱞ ᱟᱢᱮᱢ ᱥᱮᱬᱟ ᱠᱚᱜᱼᱟ᱾ ᱮ ᱫᱩᱞᱟᱹᱲ ᱫᱷᱤᱱᱟᱹᱝ ᱵᱤᱫᱟᱹᱞ ᱟᱢᱮᱢ ᱥᱮᱬᱟ ᱠᱚᱜᱼᱟ᱾ ᱚᱞᱮᱢ ᱵᱟᱰᱟᱭ ᱞᱮᱠᱷᱟᱱ, ᱨᱚᱲᱮᱢ ᱵᱟᱰᱟᱭ ᱞᱮᱠᱷᱟᱱ, ᱫᱷᱤᱱᱟᱹᱝ ᱵᱤᱫᱟᱹᱞ ᱟᱢᱮᱢ ᱥᱮᱬᱟ ᱠᱚᱜᱼᱟ᱾ ᱮ ᱫᱩᱞᱟᱹᱲ ᱫᱷᱤᱱᱟᱹᱝ ᱵᱤᱫᱟᱹᱞ ᱟᱢᱮᱢ ᱥᱮᱬᱟ ᱠᱚᱜᱼᱟ᱾ ᱮ ᱫᱩᱞᱟᱹᱲ ᱫᱷᱤᱱᱟᱹᱝ ᱵᱤᱫᱟᱹᱞ ᱟᱢᱮᱢ ᱥᱮᱬᱟ ᱠᱚᱜᱼᱟ᱾ ᱟᱪᱪᱷᱟ, ᱱᱚᱣᱟ ᱥᱮᱨᱮᱧ ᱨᱟᱦᱟ ᱫᱚ ᱱᱚᱰᱮ ᱜᱮ ᱱᱟᱜ ᱵᱚ ᱢᱩᱪᱟᱹᱫ ᱟᱠᱟᱫ᱾ ᱢᱟ ᱡᱚᱦᱟᱨ᱾ ᱢᱟ ᱮᱱᱠᱷᱟᱱ ᱱᱚᱜᱼᱚᱭ ᱛᱤᱱᱟᱹᱜ ᱢᱚᱡᱽ, ᱛᱤᱱᱟᱹᱜ ᱨᱟᱹᱥᱠᱟᱹ, ᱛᱤᱱᱟᱹᱜ ᱞᱟᱥᱟᱬᱦᱮᱫ ᱨᱟᱦᱟ ᱨᱟᱥᱟᱭ ᱟᱛᱮᱭᱟᱜ ᱵᱚᱱᱟ᱾ ᱟᱹᱰᱤ ᱡᱚᱛᱷᱟᱛ ᱱᱚᱣᱟ ᱨᱮ ᱜᱟᱵᱮ ᱢᱮᱱᱟᱜᱼᱟ᱾ ᱱᱚᱣᱟ ᱱᱚᱝᱠᱟᱱ ᱥᱮᱨᱮᱧ ᱵᱚ ᱟᱸᱡᱚᱢ ᱞᱮᱠᱷᱟᱱ, ᱛᱩᱱᱠᱷᱤ ᱛᱚᱞᱟᱥ ᱵᱤᱥᱲᱤ ᱞᱮᱠᱷᱟᱱ ᱵᱚᱱ, ᱟᱵᱚᱣᱟᱜ ᱱᱚᱣᱟ ᱟᱹᱠᱤᱞ ᱜᱮᱭᱟᱱ ᱟᱨᱦᱚᱸ ᱜᱮ ᱞᱟᱥᱮᱨᱚᱜᱼᱟ ᱟᱨ ᱢᱟᱲᱟᱝ ᱥᱮᱫ ᱟᱹᱰᱤ ᱩᱥᱟᱹᱨᱟ ᱵᱚ ᱞᱟᱦᱟ ᱫᱟᱲᱮᱭᱟᱜᱼᱟ᱾ ᱛᱮᱦᱮᱧ ᱡᱮᱠᱷᱟ ᱫᱚ ᱱᱚᱰᱮ ᱦᱟᱹᱨᱤᱡ ᱜᱮ᱾ ᱱᱟᱣᱟ ᱫᱤᱞᱞᱤ ᱠᱷᱚᱱᱟᱜ ᱥᱟᱱᱟᱢ ᱠᱚ ᱢᱟ ᱡᱚᱦᱟᱨ᱾